ᱟᱹᱰᱤ ᱪᱮᱦᱨᱟ ᱪᱮᱦᱨᱟ ᱫᱚᱛᱚ ᱠᱚᱠᱚ ᱦᱟᱴ ᱟᱠᱟᱫ ᱛᱟᱵᱚᱱ, ᱧᱮᱞᱮᱫᱼᱟ ᱵᱚᱱ ᱪᱮ ᱚᱱᱛᱮ ᱪᱮᱫ ᱞᱮᱠᱟ ᱠᱚ ᱥᱟᱡᱟᱣ᱾ ᱱᱟᱯᱟᱭ ᱧᱮᱞᱚᱜ ᱠᱟᱱᱟ, ᱜᱚᱦᱚᱲ ᱧᱮᱞᱚᱜ ᱠᱟᱱᱟ᱾ ᱥᱟᱹᱲᱤ ᱥᱟᱭᱟ ᱱᱚᱛᱮ ᱠᱚ ᱠᱤᱨᱤᱧ ᱨᱮ ᱢᱮᱱᱟᱜ ᱠᱚᱣᱟ ᱯᱩᱨᱟᱹ᱾ Welcome to my new vlog ᱡᱚᱴᱟ ᱠᱚ, ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚᱜᱮ ᱱᱟᱦᱟᱜ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ? ᱤᱧ ᱵᱷᱟᱹᱵᱤᱛᱟ ᱯᱟᱞᱮ ᱱᱟᱯᱟᱭ ᱨᱮᱜᱮ ᱱᱟᱦᱟᱜ ᱢᱮᱱᱟᱜ ᱯᱮᱭᱟ ᱛᱟᱵᱚᱱ᱾ ᱟᱨ ᱜᱟᱹᱰᱤ ᱠᱚᱵᱚᱱ ᱚᱰᱚᱠ ᱩᱛᱟᱹᱨ ᱠᱮᱜᱼᱟ ᱱᱟᱦᱟᱜ, ᱟᱨ ᱱᱤᱛᱚᱜ ᱫᱚᱵᱚᱱ ᱪᱟᱞᱟᱜ ᱠᱟᱱᱟ ᱵᱚᱞ ᱮᱱᱮᱡ ᱟᱨ ᱯᱳᱞᱴᱨᱤ ᱮᱱᱮᱡ ᱱᱟᱦᱟᱜ᱾ ᱯᱳᱞᱴᱨᱤ ᱵᱚᱞ ᱮᱱᱮᱡ ᱦᱩᱭᱩᱜ ᱠᱟᱱᱟ ᱛᱟᱨᱟᱱᱟ ᱨᱮ, ᱟᱫᱚ ᱵᱚᱱ ᱥᱮᱱᱚᱜ ᱠᱟᱱᱟ ᱱᱟᱦᱟᱜ ᱛᱟᱵᱚᱱ᱾ ᱛᱮᱦᱮᱧ ᱪᱮᱫ ᱞᱮᱠᱟᱜ ᱠᱟᱱᱟ, ᱫᱟᱲᱮᱜ ᱠᱟᱱᱟᱞᱮ ᱪᱮ ᱦᱟᱨᱟᱜ ᱠᱟᱱᱟ ᱱᱟᱦᱟᱜ, ᱟᱫᱚ ᱵᱷᱤᱰᱤᱭᱳ ᱨᱮᱜᱮ ᱠᱚᱱᱴᱤᱱᱤᱭᱩ ᱛᱟᱦᱮᱸ ᱧᱚᱜ ᱠᱚᱜ ᱢᱟ᱾ ᱟᱨ ᱦᱟᱨᱟᱣ ᱠᱟᱱ ᱠᱷᱟᱱ ᱱᱟᱦᱟᱜ ᱞᱮ ᱯᱟᱞᱮᱱ ᱵᱷᱤᱰᱤᱭᱳ ᱨᱮᱜᱮ ᱱᱟᱦᱟᱜ ᱵᱚᱱ ᱵᱟᱰᱟᱭ ᱡᱚᱝ ᱫᱚ ᱱᱟᱦᱟᱜ, ᱦᱮᱸ ᱪᱮ? ᱵᱚᱦᱚᱲᱫᱟ ᱦᱟᱴ ᱵᱚᱱ ᱦᱮᱡ ᱟᱠᱟᱱᱟ, ᱯᱟᱨᱟᱵᱽ ᱦᱟᱴ ᱠᱟᱱᱟ᱾ ᱪᱮᱫ ᱞᱮᱠᱟ ᱦᱚᱲ ᱠᱚ ᱵᱷᱤᱲ ᱟᱠᱟᱱᱟ, ᱧᱮᱞᱮᱫ ᱠᱚᱣᱟ ᱯᱮ᱾ ᱱᱚᱛᱮ ᱠᱷᱚᱱ ᱜᱮ, ᱦᱟᱱᱛᱮ ᱠᱷᱚᱱ ᱜᱮᱠᱚ ᱵᱷᱤᱲ ᱟᱠᱟᱱᱟ᱾ ᱟᱫᱚ ᱦᱟᱴ ᱥᱮᱫ ᱱᱟᱦᱟᱜ ᱞᱮ ᱵᱚᱞᱚ ᱤᱫᱤᱜ ᱠᱟᱱᱟ ᱵᱟᱹᱭ ᱵᱟᱹᱭ ᱛᱮ᱾ ᱨᱮ ᱪᱮᱫ ᱞᱮᱠᱟ ᱠᱚ ᱦᱮᱡ ᱟᱠᱟᱱᱟ, ᱰᱷᱮᱨ ᱰᱷᱮᱨ᱾ ᱟᱹᱰᱤ ᱵᱷᱤᱲᱚᱜ ᱠᱟᱱᱟ, ᱟᱹᱰᱤ ᱯᱚᱦᱚ ᱯᱟᱨᱟᱵᱽ ᱦᱟᱴ ᱵᱚᱦᱚᱲᱫᱟ᱾ ᱫᱚᱠᱟᱱ ᱯᱮ ᱧᱮᱞᱟ, ᱜᱩᱲ ᱫᱚᱠᱟᱱ ᱠᱚ᱾ ᱟᱨ आपको हमारे पास ᱱᱚᱰᱮ ᱫᱚ लेडीज ᱛᱤᱱᱟᱹᱜ? जेंट्स के सभी साइज के कपड़े मिलेंगे मात्र 200 रुपए में। ᱞᱚᱴ ᱵᱟᱡᱟᱨ ᱵᱚᱦᱚᱲᱫᱟ᱾ बड़ा साइज जींस मिलेगा 400 रुपए में। 200, 400, 400 ᱡᱤᱱᱥ ᱫᱚ᱾ और लेडीज जेंट्स छोटा साइज का जींस। ᱜᱩᱲ, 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 ᱜᱩᱲ᱾ अपनी पसंद की शर्ट मिलेगी मात्र 200 रुपए में, टी शर्ट मिलेगी 200 रुपए में और 200। बढ़िया बेहतरीन ट्राउजर मिलेगा 200 रुपए में। ᱨᱟᱥᱛᱟ ᱯᱩᱨᱟᱹ ᱵᱷᱤᱲ ᱩᱛᱟᱹᱨ ᱠᱟᱱᱟ, ᱠᱚᱞᱚᱡᱽ᱾ ᱠᱩᱲᱤ ᱠᱚᱣᱟᱜ 200, 400, ᱪᱚᱨ ᱵᱟᱡᱟᱨ ᱠᱚ ᱚᱠᱟ ᱠᱚᱨᱮ ᱦᱮᱡ ᱟᱠᱟᱱᱟ, ᱚᱱᱛᱮ ᱱᱟᱦᱟᱜ ᱵᱚᱱ ᱵᱚᱞᱚᱱᱟ ᱵᱟᱹᱭ ᱵᱟᱹᱭ ᱛᱮ᱾ ᱦᱚᱲ ᱯᱮ ᱧᱮᱞᱮᱫ ᱠᱚᱣᱟ, ᱦᱚᱲ ᱛᱮᱭᱟ᱾ मात्र 400 रुपए में और लेडीज ᱵᱟᱡᱟᱨ, ᱵᱟᱡᱟᱨ ᱛᱟᱡᱟᱨ ᱵᱚᱞᱚ ᱯᱟᱲᱟᱜ ᱠᱟᱱᱟ ᱱᱟᱦᱟᱜ ᱛᱟᱵᱚᱱ᱾ ᱠᱩᱲᱤ ᱜᱤᱫᱽᱨᱟᱹ ᱠᱚ ᱪᱮᱫ ᱞᱮᱠᱟ ᱠᱚ ᱦᱮᱡ ᱟᱠᱟᱱᱟ᱾ ᱢᱟ ᱵᱩᱰᱷᱤ, ᱠᱤᱨᱤᱧ ᱜᱚᱫ ᱢᱟ ᱥᱟᱹᱲᱤ ᱠᱚᱭᱚ᱾ ᱫᱟᱢ ᱫᱟᱢ᱾ ᱠᱩᱲᱤ ᱠᱚᱢᱟ ᱠᱩᱲᱤ ᱠᱚ ᱦᱮᱡ ᱟᱠᱟᱱᱟ᱾ ᱠᱷᱟᱹᱞᱤᱧ ᱫᱮᱠᱷᱟᱣ ᱟᱯᱮ ᱠᱟᱱᱟ, ᱦᱚᱲ ᱜᱤᱧ ᱫᱮᱠᱷᱟᱣ ᱟᱯᱮᱭᱟ᱾ ᱡᱚᱛᱚ ᱜᱮᱠᱚ ᱢᱮᱱᱟ ᱤᱱᱟᱹᱜ ᱵᱷᱤᱲ, ᱯᱩᱨᱟᱹ ᱵᱷᱤᱲ ᱜᱮᱭᱟ᱾ ᱡᱚᱛᱟ, ᱞᱚᱛᱟᱨ, ᱱᱚᱛᱮ ᱱᱟᱦᱟᱜ ᱪᱮᱫ ᱞᱮᱠᱟ ᱠᱚ ᱥᱟᱡᱟᱣ ᱠᱟᱜᱼᱟ, ᱟᱹᱰᱤ ᱱᱟᱯᱟᱭ ᱧᱮᱞᱚᱜ ᱠᱟᱱᱟ᱾ ᱦᱚᱲ ᱢᱟ ᱵᱷᱤᱲ ᱢᱟ ᱵᱷᱤᱲ᱾ ᱴᱷᱮᱞᱟ ᱥᱟᱦᱟ ᱠᱚᱠᱚ ᱢᱮᱱᱮᱜᱼᱟ, ᱟᱹᱰᱤ ᱵᱷᱤᱲ ᱱᱚᱛᱮ ᱠᱚ ᱢᱮᱱᱮᱜᱼᱟ, ᱯᱩᱨᱟᱹ ᱱᱚᱛᱮ ᱢᱟ ᱠᱷᱩᱞᱟ ᱠᱷᱩᱞᱟ᱾ ᱱᱚᱛᱮ ᱢᱟ ᱵᱷᱤᱲ ᱜᱮ ᱟᱨ ᱠᱚ ᱞᱟᱹᱭᱮᱜᱼᱟ, ᱠᱷᱩᱞᱟ ᱠᱷᱩᱞᱟ ᱜᱮ ᱵᱩᱡᱷᱟᱹᱜ ᱠᱟᱱ᱾ ᱵᱟᱵᱟ ᱨᱮ, ᱱᱚᱜᱼᱚᱭ ᱱᱚᱣᱟ ᱠᱚ ᱡᱟᱛᱮ ᱧᱮᱞᱮᱫ ᱪᱚ᱾ ᱡᱚᱛᱚᱣᱟᱜ ᱤᱫᱤ ᱯᱮ, ᱠᱤᱨᱤᱧ ᱵᱟᱲᱤᱧ ᱯᱩᱨᱟᱹ ᱪᱟᱹᱞᱩ ᱟᱠᱟᱱᱟ᱾ ᱯᱚᱦᱚ ᱨᱮ ᱢᱮᱱᱟᱜ ᱠᱚᱣᱟ᱾ ᱛᱮᱦᱮᱧ ᱢᱟᱠᱚ ᱠᱨᱳᱲᱯᱚᱛᱤ ᱩᱛᱟᱹᱨᱚᱜᱼᱟ᱾ ᱵᱤᱡᱽᱱᱮᱥ ᱦᱚᱸ ᱵᱤᱡᱽᱱᱮᱥ ᱠᱟᱱᱟ ᱠᱚ ᱢᱮᱱᱟ, ᱡᱟᱦᱟᱸ ᱪᱮ ᱵᱤᱡᱽᱱᱮᱥ ᱫᱚ ᱢᱟᱨᱟᱝ ᱦᱚᱲᱮᱢ ᱵᱮᱱᱟᱜᱼᱟ, ᱟᱹᱰᱤ ᱢᱟᱨᱟᱝ ᱪᱟᱹᱠᱨᱤ ᱠᱷᱚᱱ ᱦᱚᱸ ᱢᱟᱨᱟᱝ, ᱚᱱᱠᱟ ᱠᱚ ᱢᱮᱱ ᱜᱚᱫᱟ᱾ ᱟᱫᱚ ᱠᱷᱟᱴᱟᱣ ᱢᱮᱦᱱᱚᱛ ᱢᱮᱱᱟᱜᱼᱟ ᱵᱷᱟᱹᱭ, ᱱᱚᱣᱟ ᱨᱮᱭᱟᱜ ᱦᱚᱸ ᱢᱮᱦᱱᱚᱛ ᱢᱮᱱᱟᱜᱼᱟ᱾ ᱟᱨ ᱚᱱᱛᱮ ᱫᱚ ᱱᱟᱦᱟᱜ ᱪᱮᱛᱟᱱ ᱨᱟᱠᱟᱵᱼᱟ ᱛᱟᱵᱚᱱ, ᱟᱨ ᱱᱚᱛᱮ ᱢᱟ ᱟᱹᱰᱤ ᱵᱷᱤᱲ ᱤᱫᱤᱭᱟ᱾ ᱫᱚᱛᱚ ᱯᱮᱱᱴ ᱫᱚᱠᱟᱱ᱾ ᱠᱤᱨᱤᱧ᱾ ᱡᱟᱹᱠᱤᱴ ᱠᱚ ᱠᱩᱲᱤ ᱟᱹᱰᱤ ᱡᱳᱨ ᱠᱚ ᱦᱟᱛᱟᱣᱮᱫ ᱫᱚ᱾ ᱡᱟᱹᱠᱤᱴ ᱵᱷᱚᱬᱮᱡᱟ᱾ ᱵᱟᱹᱦᱩ ᱡᱮᱠᱷᱟ᱾ ᱵᱟᱵᱟ, ᱡᱤᱱᱥ ᱯᱮᱱᱴ ᱢᱟ ᱡᱤᱱᱥ ᱯᱮᱱᱴ᱾ ᱡᱤᱱᱥ ᱯᱮᱱᱴ ᱟᱹᱰᱤ ᱵᱷᱤᱲ ᱜᱮᱭᱟ᱾ ᱱᱚᱣᱟ ᱫᱚᱭᱟ ᱪᱮᱫ ᱵᱟᱡᱟᱨ ᱭᱟ? ᱠᱷᱟᱹᱞᱤ ᱤᱱᱟᱹᱜ ᱠᱚ ᱵᱷᱤᱲ ᱮᱱ ᱫᱚ ᱦᱚᱲ ᱢᱟ᱾ ᱧᱮᱞᱮᱫᱼᱟ ᱯᱮ ᱪᱮ 50 ᱴᱟᱠᱟ, ᱛᱤᱱᱟᱹᱜ ᱴᱟᱠᱟ? ᱠᱷᱟᱹᱞᱤ ᱠᱟᱥᱴᱚᱢᱟᱨ ᱢᱮᱱᱮᱡᱽᱢᱮᱱᱴ ᱛᱮᱠᱚ 12 ᱠᱚ ᱵᱟᱡᱟᱜ ᱠᱟᱱᱟ ᱦᱚᱲ᱾ ᱢᱟᱱᱮ ᱯᱩᱭᱥᱟᱹ ᱢᱟ ᱯᱩᱭᱥᱟᱹ᱾ ᱟᱹᱰᱤ ᱡᱳᱨ ᱠᱚ ᱪᱷᱟᱯᱮᱜᱼᱟ ᱛᱟᱵᱚᱱ᱾ ᱱᱚᱛᱮ ᱠᱚᱫᱚ ᱤᱱᱟᱹᱜ ᱫᱚ ᱵᱟᱭ ᱵᱷᱤᱲᱟ, ᱪᱮ ᱠᱚ ᱩᱴᱷᱟᱹᱣ ᱤᱫᱤᱭᱮᱱᱟ ᱦᱚᱲ ᱠᱚ᱾ ᱚᱱᱠᱟ ᱫᱚ ᱤᱱᱟᱹᱜ ᱫᱚ ᱵᱟᱠᱚ ᱵᱷᱤᱲ ᱠᱟᱱᱟ᱾ ᱦᱟᱴ ᱦᱩᱭᱩᱜ ᱠᱟᱱᱟ, ᱢᱟᱱᱮ ᱜᱩᱲ ᱠᱚ ᱥᱟᱢᱟᱱ, ᱯᱤᱴᱷᱟᱹ ᱨᱮᱭᱟᱜ, ᱱᱚᱛᱮ ᱯᱮᱸᱭᱟᱡᱽ, ᱫᱟᱠᱟ ᱩᱛᱩ ᱦᱚᱪᱚ ᱨᱮᱭᱟᱜ, ᱡᱤᱞ ᱩᱛᱩ ᱨᱮᱭᱟᱜ, ᱱᱚᱛᱮ ᱫᱚ ᱵᱩᱞᱩᱝ, ᱢᱟᱱᱮ ᱢᱟᱱᱮ ᱡᱚᱢ ᱡᱤᱱᱤᱥ ᱦᱚᱸ ᱢᱮᱱᱟᱜᱼᱟ᱾ ᱧᱮᱞᱟ ᱯᱮ, ᱵᱤᱞᱟᱹᱛᱤ, ᱵᱟᱭᱜᱚᱱ᱾ ᱟᱫᱚ ᱱᱟᱦᱟᱜ ᱥᱟᱠᱟᱢ ᱫᱚᱠᱟᱱ ᱥᱮᱫ ᱱᱤᱛᱚᱜ ᱫᱚᱵᱚᱱ ᱦᱮᱡ ᱟᱠᱟᱱᱟ᱾ ᱯᱩᱨᱟᱹ ᱠᱚ ᱵᱷᱤᱲ ᱟᱠᱟᱱᱟ, ᱥᱟᱠᱟᱢ ᱦᱚᱸ ᱟᱹᱰᱤ ᱜᱟᱱ ᱠᱚ ᱦᱟᱴ ᱟᱠᱟᱫᱟ, ᱟᱹᱰᱤ ᱜᱟᱱ᱾ ᱦᱟᱱᱮ ᱦᱟᱱᱛᱮ ᱠᱷᱚᱱ ᱞᱤᱧ ᱧᱮᱞ ᱟᱹᱜᱩ ᱠᱮᱜᱼᱟ, ᱱᱚᱛᱮ ᱫᱷᱟᱹᱨᱤᱡ ᱦᱟᱱᱟ ᱢᱩᱪᱟᱹᱫ, ᱵᱩᱡᱷᱟᱹᱣ ᱪᱮ? ᱧᱮᱞᱮᱫ ᱠᱚᱯᱮ, ᱥᱟᱠᱟᱢ ᱦᱟᱴ ᱜᱮ ᱥᱟᱠᱟᱢ ᱦᱟᱴ᱾ ᱟᱨ ᱚᱸᱰᱮ ᱫᱚᱠᱚ ᱱᱮᱭᱟᱜ ᱠᱟᱱᱟ᱾ ᱪᱮᱫ ᱨᱮᱭᱟᱜ ᱠᱚ ᱱᱮᱭᱟᱭᱮᱱᱟ ᱵᱷᱟᱹᱭ? ᱱᱚᱰᱮ ᱦᱟᱣ ᱠᱚ, ᱥᱟᱠᱟᱢ ᱠᱚ᱾ ᱱᱚᱰᱮ ᱫᱚᱠᱚ ᱱᱮᱭᱟᱜ ᱠᱟᱱᱟ, ᱥᱟᱠᱟᱢ ᱠᱚ ᱟᱹᱠᱷᱨᱤᱧ ᱠᱮᱜᱼᱟ ᱯᱟᱞᱮᱱ᱾ ᱯᱟᱴᱟᱫᱟᱨ ᱤᱫᱤ ᱠᱮᱜᱼᱟ ᱠᱚ ᱞᱟᱹᱭ᱾ ᱯᱟᱴᱟᱫᱟᱨ ᱤᱫᱤ ᱠᱮᱜᱼᱟ ᱢᱟ᱾ ᱫᱟᱹᱛᱟᱹᱱᱤ ᱥᱟᱠᱟᱢ ᱧᱮᱞᱮᱜᱼᱟ ᱯᱮ ᱪᱮ, ᱪᱮᱫ ᱞᱮᱠᱟ ᱠᱚ ᱟᱹᱠᱷᱨᱤᱧᱟ᱾ ᱫᱟᱹᱛᱟᱹᱱᱤ ᱥᱟᱠᱟᱢ, ᱦᱟᱣ, ᱡᱚᱛᱚ ᱧᱟᱢᱚᱜ ᱠᱟᱱᱟ᱾ ᱟᱨ ᱜᱚᱴᱟ ᱦᱟᱱᱟ ᱦᱟᱱᱟ ᱯᱟᱥᱴᱟ ᱦᱟᱛᱮ ᱦᱚᱸ ᱧᱮᱞᱮᱜᱼᱟ ᱯᱮ ᱪᱮ᱾ ᱦᱟᱴ᱾ ᱞᱮᱠᱤᱱ ᱦᱚᱲ ᱠᱚᱫᱚ ᱯᱚᱦᱚ ᱠᱚ ᱵᱷᱤᱲ ᱟᱠᱟᱱᱟ, ᱟᱹᱰᱤ ᱯᱚᱦᱚ ᱜᱮᱠᱚ ᱵᱷᱤᱲ ᱟᱠᱟᱱᱟ ᱱᱟᱦᱟᱜ ᱛᱟᱵᱚᱱ᱾ ᱡᱟᱦᱟᱸ ᱪᱮ ᱯᱟᱨᱟᱵᱽ ᱦᱟᱴ ᱠᱟᱱᱟ, ᱡᱚᱛᱚ ᱜᱮᱠᱚ ᱟᱥᱟ ᱠᱚᱣᱟ ᱪᱮᱫ ᱠᱚᱪᱚ ᱱᱟᱦᱟᱜ ᱠᱚ ᱠᱤᱨᱤᱧ ᱤᱫᱤᱭᱮᱜᱼᱟ᱾ ᱱᱚᱛᱮ ᱫᱚ ᱦᱟᱺᱰᱤ ᱦᱟᱴ ᱠᱟᱱᱟ ᱛᱟᱵᱚᱱ ᱱᱚᱣᱟ ᱯᱟᱥᱴᱟ ᱫᱚ᱾ ᱟᱨ ᱟᱵᱚ ᱫᱚ ᱱᱟᱦᱟᱜ ᱵᱚᱱ ᱫᱟᱬᱟ ᱵᱟᱲᱟᱭᱟ, ᱱᱚᱛᱮ ᱨᱮᱠᱚ ᱱᱮᱭᱟᱭᱮᱱᱟ, ᱟᱹᱰᱤ ᱡᱳᱨ ᱠᱚ ᱱᱮᱭᱟᱭᱮᱱᱟ᱾ ᱦᱚᱲ ᱧᱮᱞ ᱠᱚᱯᱮ ᱥᱮ, ᱢᱟᱱᱮ ᱥᱮᱱᱚᱜ ᱨᱮᱭᱟᱜ ᱡᱟᱭᱜᱟ ᱜᱮ ᱵᱟᱹᱱᱩᱜᱼᱟ, ᱚᱱᱮ ᱚᱱᱠᱟ᱾ ᱟᱨ ᱦᱟᱱᱛᱮ ᱱᱚᱣᱟ ᱠᱚᱨᱮ ᱠᱤᱨᱤᱧ ᱵᱤᱨᱤᱧ ᱪᱟᱹᱞᱩ ᱟᱠᱟᱱᱟ᱾ ᱱᱚᱛᱮ ᱫᱚ ᱤᱱᱟᱹᱜ ᱵᱟᱭ ᱵᱷᱤᱲᱟ᱾ ᱥᱟᱹᱲᱤ ᱫᱚᱠᱟᱱ ᱠᱚᱫᱚ ᱯᱷᱤᱨᱤ ᱯᱷᱤᱨᱤ, ᱯᱷᱤᱨᱤ ᱯᱷᱤᱨᱤ, ᱯᱷᱤᱨᱤ ᱯᱷᱤᱨᱤ᱾ ᱡᱷᱟᱹᱞᱟᱜ ᱪᱮ ᱦᱟᱹᱨᱭᱟᱹᱲᱟᱜ ᱮᱢ ᱦᱟᱛᱟᱣᱟ, ᱦᱟᱹᱨᱭᱟᱹᱲᱟᱜ᱾ ᱵᱚᱲᱮᱭᱟ, ᱱᱚᱰᱮ ᱠᱚᱭᱚᱜ ᱧᱚᱜ ᱠᱟᱜ ᱵᱤᱱ᱾ ᱟᱫ ᱠᱟᱨ ᱢᱮ, ᱧᱮᱞᱮᱫ ᱠᱚᱣᱟ᱾ ᱵᱷᱤᱲ ᱫᱮᱭᱟ ᱠᱚ ᱪᱟᱵᱟᱭᱮᱱᱟ ᱱᱚᱛᱮ ᱫᱚ᱾ ᱢᱟᱲᱟᱝ ᱫᱚᱠᱚ ᱵᱷᱤᱲ ᱞᱮᱱᱟ, ᱟᱹᱰᱤ ᱯᱚᱦᱚ ᱠᱚ ᱵᱷᱤᱲ ᱞᱮᱱᱟ᱾ ᱱᱤᱛᱚᱜ ᱫᱚ ᱠᱚ ᱪᱟᱵᱟ ᱤᱫᱤᱭᱮᱱᱟ ᱯᱟᱞᱮᱱ, ᱚᱱᱠᱟ ᱠᱚ ᱞᱟᱹᱭᱮᱜᱼᱟ᱾ ᱯᱩᱨᱟᱹ ᱠᱚ ᱵᱷᱤᱲ ᱠᱟᱱᱟ, ᱛᱟᱲᱟᱢ ᱡᱟᱭᱜᱟ ᱜᱮ ᱵᱟᱹᱱᱩᱜᱼᱟ, ᱱᱚᱛᱮ ᱢᱟ ᱯᱷᱟᱸᱠᱟ ᱯᱷᱟᱸᱠᱟ᱾ ᱟᱫᱚ 5ᱴᱟ ᱵᱟᱡᱟᱜ ᱞᱟᱹᱜᱤᱫ ᱱᱟᱦᱟᱜ, ᱚᱱᱟ ᱦᱤᱥᱟᱹᱵ᱾ ᱱᱟᱯᱟᱭ ᱱᱟᱯᱟᱭᱟᱜ ᱠᱚ ᱟᱹᱜᱩ ᱟᱠᱟᱫᱼᱟ᱾ ᱱᱚᱛᱮ ᱦᱚᱸ ᱵᱟᱡᱟᱨ ᱵᱚᱞᱚ ᱟᱠᱟᱱᱟ ᱵᱷᱤᱛᱤᱨ, ᱚᱠᱚᱭ ᱵᱟᱰᱟᱭ ᱡᱚᱝ ᱠᱟᱱᱟ ᱱᱚᱛᱮᱱᱟᱜ ᱫᱚ᱾ ᱱᱚᱣᱟ ᱫᱚ ᱱᱟᱦᱟᱜ ᱵᱷᱤᱛᱤᱨ ᱫᱷᱟᱨᱟ ᱨᱮ ᱦᱟᱴ, ᱵᱷᱤᱛᱤᱨ ᱫᱷᱟᱨᱟ ᱨᱮ ᱦᱟᱴ ᱦᱟᱠᱟ ᱠᱚ ᱛᱟᱵᱚᱱ᱾ ᱱᱚᱜᱼᱚᱭ ᱱᱚᱛᱮ ᱟᱨ ᱰᱨᱮᱥ, ᱡᱟᱹᱠᱤᱴ, ᱥᱟᱭᱟ, ᱥᱟᱹᱲᱤ, ᱵᱚᱰᱤ ᱪᱚᱰᱤ᱾